ᱡᱚᱦᱟᱨ, ᱤᱯᱤᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ᱾ ᱟᱹᱰᱤ ᱦᱟᱦᱟᱲᱟᱜ ᱜᱮ, ᱡᱟᱦᱟᱸ ᱞᱮᱠᱟ ᱱᱚᱣᱟ ᱥᱠᱨᱤᱱ ᱨᱮᱯᱮ ᱧᱮᱞ ᱧᱟᱢᱮ ᱠᱟᱱᱟ ᱯᱮ, ᱢᱤᱫᱴᱮᱡ ᱛᱤᱨᱞᱟᱹ ᱟᱭᱳ, ᱩᱱᱤ ᱟᱡᱚᱫᱤᱭᱟᱹ ᱵᱩᱨᱩ ᱥᱮᱸᱫᱽᱨᱟ ᱨᱮ ᱥᱮᱴᱮᱨ ᱟᱠᱟᱱᱟ᱾ ᱢᱮᱱᱠᱷᱟᱱ ᱟᱹᱰᱤ ᱪᱤᱱᱛᱟᱹ ᱨᱮᱭᱟᱜ ᱠᱟᱛᱷᱟ ᱠᱟᱱᱟ, ᱪᱤᱠᱟᱹᱛᱮ ᱟᱡᱚᱫᱤᱭᱟᱹ ᱵᱩᱨᱩ ᱥᱮᱸᱫᱽᱨᱟ ᱨᱮ ᱛᱤᱨᱞᱟᱹ ᱟᱭᱳ ᱥᱮᱴᱮᱨ ᱮᱱᱟᱭ? ᱟᱵᱚ ᱡᱟᱦᱟᱸ ᱞᱮᱠᱟ ᱵᱚᱱ ᱵᱟᱲᱟᱭᱟᱵᱚᱱ, ᱛᱤᱨᱞᱟᱹ ᱠᱚᱣᱟᱜ ᱫᱚ ᱥᱮᱸᱫᱽᱨᱟ ᱨᱮ ᱪᱟᱞᱟᱜ ᱫᱚ ᱮᱠᱫᱚᱢ ᱜᱮ ᱢᱟᱱᱟ ᱜᱮᱭᱟ᱾ ᱟᱹᱰᱤ ᱫᱩᱠ ᱨᱮᱭᱟᱜ ᱠᱟᱛᱷᱟ ᱠᱟᱱᱟ, ᱪᱟᱞᱟᱣ ᱩᱪᱤᱛ ᱵᱟᱝ ᱠᱟᱱᱟ᱾ ᱢᱮᱱᱠᱷᱟᱱ ᱴᱷᱤᱠ ᱢᱚᱛᱚ ᱧᱮᱞ ᱛᱟᱵᱚᱱ ᱯᱮ ᱱᱚᱣᱟ ᱵᱷᱤᱰᱤᱭᱳ, ᱡᱮ ᱩᱱᱤ ᱛᱤᱨᱞᱟᱹ ᱟᱭᱳ ᱫᱚ ᱚᱠᱚᱭ ᱠᱟᱱᱟᱭ, ᱡᱟᱦᱟᱸ ᱞᱮᱠᱟ ᱛᱮᱜᱮ ᱩᱱᱤ ᱫᱚ ᱥᱮᱸᱫᱽᱨᱟ ᱛᱩᱫᱮ ᱜᱮ ᱦᱩᱭᱩᱜᱼᱟ᱾ ᱚᱠᱚᱭ ᱠᱟᱱᱟᱭ ᱡᱮ ᱟᱵᱚᱣᱟᱜ ᱱᱚᱣᱟ ᱡᱟᱦᱟᱸ ᱥᱮᱸᱫᱽᱨᱟ ᱠᱟᱨᱠᱟ ᱨᱮ ᱦᱮᱡ ᱠᱟᱛᱮᱫ ᱱᱚᱜᱼᱚᱭ ᱡᱮ ᱟᱵᱚᱣᱟᱜ ᱟᱹᱱ ᱟᱹᱨᱤ ᱨᱮᱭᱟᱜ ᱛᱟᱞᱟᱨᱮ ᱢᱤᱫᱴᱮᱡ ᱚᱥᱩᱵᱤᱫᱷᱟᱭ ᱡᱩᱛ ᱮᱫᱟᱭ᱾ ᱚᱱᱟ ᱥᱟᱶ ᱥᱟᱶᱛᱮ ᱟᱨ ᱢᱤᱫᱴᱮᱡ ᱟᱵᱚᱣᱟᱜ ᱵᱟᱲᱟᱭ ᱞᱟᱹᱠᱛᱤ ᱠᱟᱱ ᱛᱟᱵᱚᱱᱟ ᱱᱚᱣᱟ, ᱡᱮ ᱩᱱᱤ ᱪᱮᱫᱟᱜ ᱜᱮ ᱥᱮᱴᱮᱨ ᱮᱱᱟᱭ? ᱦᱚᱸ ᱡᱟᱦᱟᱸᱭ ᱥᱟᱯᱲᱟᱣᱤᱭᱟᱹ ᱠᱚ ᱢᱮᱱᱟᱜ ᱠᱚᱣᱟ, ᱩᱱᱠᱩ ᱪᱮᱫᱟᱜ ᱜᱮ ᱪᱮᱫ ᱦᱚᱸ ᱵᱟᱝ ᱠᱚ ᱢᱮᱛᱟᱭ ᱠᱟᱱᱟ ᱠᱚ, ᱥᱮ ᱦᱮᱡ ᱥᱮᱴᱮᱨ ᱟᱠᱟᱱ ᱯᱮᱲᱟ ᱦᱚᱲ ᱠᱚᱦᱚᱸ ᱪᱮᱫᱟᱜ ᱵᱟᱝ ᱠᱚ ᱢᱮᱛᱟᱭ ᱠᱟᱱᱟ ᱠᱚ ᱡᱟᱦᱟᱱᱟᱜ ᱠᱟᱛᱷᱟ? ᱠᱟᱛᱷᱟ ᱫᱚ ᱱᱚᱝᱠᱟ ᱫᱚ ᱵᱟᱝ ᱠᱟᱱᱟ, ᱯᱮᱲᱟ ᱦᱚᱲ ᱠᱚ, ᱡᱮ ᱱᱩᱭ ᱫᱚ ᱚᱠᱚᱭ ᱦᱚᱸ ᱵᱟᱝ ᱠᱟᱱᱟᱭ, ᱱᱚᱣᱟ ᱫᱚ ᱥᱤᱧ ᱥᱤᱸᱜᱟᱹᱲ ᱟᱠᱷᱲᱟ ᱠᱟᱱᱟ᱾ ᱟᱥᱚᱞ ᱨᱮ ᱦᱩᱭᱩᱜ ᱠᱟᱱᱟ ᱪᱮᱫ ᱞᱮᱠᱟ, ᱱᱚᱰᱮ ᱫᱚ ᱜᱚᱜᱚ ᱦᱚᱲ ᱠᱚ ᱥᱮ ᱛᱤᱨᱞᱟᱹ ᱦᱚᱯᱚᱱ ᱠᱚᱣᱟᱜ ᱫᱚ ᱪᱟᱞᱟᱜ ᱫᱚ ᱢᱟᱱᱟ ᱜᱮᱭᱟ᱾ ᱟᱫᱚ ᱱᱚᱰᱮ ᱟᱹᱰᱤ ᱠᱤᱪᱷᱩ ᱟᱹᱱ ᱟᱹᱨᱤ ᱨᱮᱭᱟᱝ ᱚᱱᱠᱟ ᱞᱮᱠᱟᱱᱟᱜ ᱡᱤᱱᱤᱥ ᱠᱚ ᱩᱫᱩᱜ ᱥᱚᱫᱚᱨ ᱞᱟᱹᱜᱤᱫ ᱡᱟᱦᱟᱸᱭ ᱱᱩᱠᱩ ᱥᱤᱧ ᱥᱤᱸᱜᱟᱹᱲ ᱥᱮ ᱥᱤᱝᱨᱟᱹᱭ ᱵᱚᱱ ᱢᱮᱛᱟᱣ ᱠᱚ ᱠᱟᱱᱟ ᱵᱚᱱ, ᱱᱩᱠᱩ ᱠᱚ ᱟᱠᱚᱣᱟᱜ ᱡᱟᱦᱟᱸ ᱜᱟᱜ ᱜᱟᱵᱟᱱ ᱛᱟᱦᱮᱱᱟ, ᱨᱟᱹᱥᱠᱟᱹ, ᱜᱟᱜ ᱜᱟᱵᱟᱱ ᱨᱟᱹᱥᱠᱟᱹ, ᱚᱱᱟ ᱠᱚ ᱠᱟᱹᱴᱤᱡ ᱠᱟᱹᱴᱤᱡ ᱠᱟᱛᱷᱟ ᱠᱚ ᱩᱫᱩᱜ ᱥᱚᱫᱚᱨ ᱟᱠᱚ᱾ ᱟᱫᱚ ᱩᱫᱩᱜ ᱥᱚᱫᱚᱨ ᱨᱮ ᱱᱚᱰᱮ ᱢᱟᱛᱚ ᱜᱚᱜᱚ ᱦᱚᱲ ᱠᱚᱣᱟᱜ ᱪᱟᱞᱟᱜ ᱫᱚ ᱵᱟᱨᱚᱱ ᱜᱮᱭᱟ᱾ ᱟᱫᱚ ᱚᱱᱟ ᱠᱷᱟᱹᱛᱤᱨ ᱛᱮ ᱩᱱᱠᱩ ᱫᱚ ᱨᱟᱹᱥᱠᱟᱹ ᱞᱟᱹᱜᱤᱫ ᱛᱮ ᱥᱮ ᱦᱚᱲ ᱠᱚ ᱨᱟᱹᱥᱠᱟᱹ ᱦᱚᱪᱚ ᱞᱟᱹᱜᱤᱫ ᱛᱮ ᱩᱱᱠᱩ ᱫᱚ ᱵᱟᱵᱟ ᱦᱚᱲ ᱜᱮ ᱜᱚᱜᱚ ᱦᱚᱲ ᱠᱚ ᱥᱟᱡᱟᱜ ᱟᱠᱚ᱾ ᱟᱨ ᱩᱱᱠᱩ ᱩᱫᱩᱜ ᱨᱮᱭᱟᱝ ᱠᱚ ᱪᱮᱥᱴᱟᱭᱟᱠᱚ ᱫᱤᱥᱩᱣᱟᱹ ᱴᱷᱮᱡ ᱡᱮ ᱢᱮᱱᱛᱮ, ᱱᱚᱝᱠᱟᱱᱟᱜ ᱟᱹᱱ ᱟᱹᱨᱤ ᱛᱟᱞᱟᱨᱮ ᱟᱵᱚᱣᱟᱜ ᱡᱮ ᱱᱚᱣᱟ ᱠᱚ ᱡᱤᱱᱤᱥ ᱢᱮᱱᱟᱜᱼᱟ, ᱡᱮ ᱱᱚᱣᱟ ᱠᱚᱫᱚ ᱱᱚᱝᱠᱟᱱᱟᱜ ᱥᱮ ᱚᱠᱟ ᱞᱮᱠᱟᱱᱟ ᱚᱱᱟ ᱠᱚ ᱡᱤᱱᱤᱥ᱾ ᱛᱚ ᱱᱚᱣᱟ ᱦᱚᱛᱮᱡ ᱛᱮ ᱱᱚᱣᱟ ᱵᱷᱤᱰᱤᱭᱳ ᱩᱪᱷᱟᱹᱱ ᱨᱮᱭᱟᱝ ᱠᱟᱛᱷᱟ ᱫᱚ ᱠᱟᱱᱟ, ᱵᱟᱠᱷᱟᱡ ᱯᱮ ᱞᱟᱹᱭ ᱯᱮ ᱪᱮᱫᱟᱜ ᱱᱚᱣᱟ ᱠᱚ ᱵᱷᱤᱰᱤᱭᱳ ᱫᱚ ᱩᱪᱷᱟᱹᱱ ᱠᱮᱫᱟ᱾ ᱮᱠᱪᱩᱭᱮᱞᱤ ᱱᱚᱣᱟ ᱵᱷᱤᱰᱤᱭᱳ ᱩᱪᱷᱟᱹᱱ ᱨᱮᱭᱟᱝ ᱫᱚ ᱠᱳᱱᱳ ᱯᱟᱨᱯᱟᱥ ᱵᱟᱝ ᱛᱟᱦᱮᱸ ᱠᱟᱱᱟ᱾ ᱟᱵᱚᱨᱮᱱ ᱡᱟᱦᱟᱸ ᱞᱮᱠᱟᱱ ᱤᱭᱩᱴᱤᱭᱩᱵᱟᱨ ᱠᱚ ᱢᱮᱱᱟᱜ ᱠᱚᱣᱟ, ᱟᱹᱰᱤ ᱵᱮᱥ ᱪᱮᱦᱨᱟ ᱪᱮᱦᱨᱟ ᱤᱭᱩᱴᱤᱭᱩᱵᱟᱨ, ᱛᱚ ᱛᱚ ᱩᱱᱠᱩ ᱟᱹᱰᱤ ᱦᱚᱲ ᱜᱮ ᱱᱚᱣᱟ ᱨᱮᱭᱟᱜ ᱠᱚᱱᱴᱨᱳᱵᱷᱟᱨᱥᱤ ᱦᱚᱸᱠᱚ ᱡᱩᱛ ᱫᱟᱲᱮᱭᱟᱜᱼᱟ ᱠᱚ᱾ ᱛᱚ ᱠᱚᱱᱴᱨᱳᱵᱷᱟᱨᱥᱤ ᱥᱮᱫ ᱟᱞᱚ ᱪᱟᱞᱟᱜ ᱢᱟ, ᱥᱮ ᱟᱡᱳᱫᱤᱭᱟᱹ ᱵᱩᱨᱩ ᱨᱮᱭᱟᱜ ᱟᱹᱱ ᱟᱹᱨᱤ ᱪᱮᱛᱟᱱ ᱨᱮ ᱡᱟᱦᱟᱸ ᱞᱮᱠᱟᱱᱟᱜ ᱥᱮᱸᱜᱮᱞ ᱟᱞᱚ ᱡᱩᱸᱰᱤᱜ ᱢᱟ, ᱚᱱᱟ ᱠᱷᱟᱹᱛᱤᱨ ᱛᱮᱜᱮ ᱟᱯᱮ ᱴᱷᱮᱱ ᱱᱚᱣᱟ ᱞᱟᱹᱭ ᱥᱚᱫᱚᱨ᱾ ᱱᱩᱭ ᱫᱚ ᱚᱠᱚᱭ ᱛᱤᱨᱞᱟᱹ ᱦᱚᱯᱚᱱ ᱦᱚᱸ ᱵᱟᱝ ᱠᱟᱱᱟᱭ, ᱡᱟᱥᱴ ᱱᱩᱭ ᱫᱚ ᱥᱟᱡᱟᱣ ᱟᱠᱟᱱᱟᱭ, ᱟᱵᱚ ᱵᱟᱵᱟ ᱦᱚᱲ ᱠᱟᱱ ᱜᱮᱭᱟᱭ᱾ ᱱᱚᱰᱮᱱᱟᱜ ᱡᱟᱦᱟᱸ ᱟᱠᱷᱲᱟ ᱠᱟᱱᱟ, ᱚᱱᱟ ᱟᱠᱷᱲᱟ ᱠᱚ ᱥᱟᱹᱠᱷᱤ ᱥᱚᱵᱷᱟᱭ ᱫᱟᱠᱚ, ᱟᱨ ᱟᱠᱚᱣᱟᱜ ᱡᱟᱦᱟᱸ ᱩᱫᱩᱜ ᱥᱚᱫᱚᱨ ᱟᱡᱳᱫᱤᱭᱟᱹ ᱵᱩᱨᱩ ᱪᱮᱛᱟᱱ ᱨᱮᱭᱟᱝ ᱡᱟᱦᱟᱸ ᱥᱮᱸᱫᱽᱨᱟ ᱠᱟᱨᱠᱟ ᱨᱮᱭᱟᱝ ᱠᱟᱹᱴᱤᱡ ᱩᱪᱷᱟᱹᱱ ᱟᱹᱜᱩ ᱟᱠᱟᱫᱟ ᱠᱚ, ᱚᱱᱟ ᱩᱪᱷᱟᱹᱱ ᱜᱮ ᱱᱚᱰᱮ ᱠᱚ ᱩᱪᱷᱟᱹᱱ ᱮᱫᱟ ᱠᱚ᱾ ᱩᱪᱷᱟᱹᱱ ᱠᱟᱛᱮᱫ ᱫᱤᱥᱩᱣᱟᱹ ᱠᱚᱠᱚ ᱵᱟᱰᱟᱭ ᱦᱚᱪᱚᱭᱮᱫ ᱠᱚᱣᱟ ᱠᱚ᱾ ᱟᱵᱚ ᱦᱚᱸ ᱱᱟᱥᱮᱱᱟᱜ ᱫᱚᱵᱚᱱ ᱧᱮᱞᱟᱵᱚᱱ᱾ ᱢᱟ ᱛᱚᱵᱮ ᱧᱮᱞ ᱛᱟᱵᱚᱱ ᱯᱮ ᱟᱨ ᱵᱷᱩᱞ ᱫᱚ ᱟᱞᱚᱯᱮ ᱵᱩᱡᱽ ᱛᱟᱵᱚᱱᱟ᱾ ᱢᱟ ᱛᱟᱦᱞᱮ ᱥᱟᱱᱟᱢ ᱠᱚᱜᱮ ᱡᱚᱦᱟᱨ᱾ ᱵᱟᱹᱭᱥᱟᱹᱠᱷ ᱵᱚᱸᱜᱟ ᱠᱩᱱᱟᱹᱢᱤ ᱟᱡᱚᱫᱤᱭᱟᱹ ᱥᱮᱸᱫᱽᱨᱟ᱾ ᱵᱟᱹᱭᱥᱟᱹᱠᱷ ᱵᱚᱸᱜᱟ ᱠᱩᱱᱟᱹᱢᱤ ᱟᱡᱚᱫᱤᱭᱟᱹ ᱥᱮᱸᱫᱽᱨᱟ᱾ ᱥᱤᱠᱟᱹᱨᱤᱭᱟᱹ ᱢᱟᱫᱚ ᱡᱩᱨᱤ ᱜᱚ ᱟᱞᱚᱢ ᱢᱟᱹᱱᱟᱹᱧᱟ᱾ ᱥᱤᱠᱟᱹᱨᱤᱭᱟᱹ ᱢᱟᱫᱚ ᱡᱩᱨᱤ ᱜᱚ ᱟᱞᱚᱢ ᱢᱟᱹᱱᱟᱹᱧᱟ᱾ ᱵᱩᱨᱩ ᱪᱮᱛᱟᱱ ᱨᱮ ᱴᱟᱢᱟᱠ ᱥᱟᱰᱮ ᱠᱟᱱ, ᱵᱩᱨᱩ ᱞᱟᱛᱟᱨ ᱨᱮ ᱥᱟᱠᱣᱟ᱾ ᱵᱩᱨᱩ ᱪᱮᱛᱟᱱ ᱨᱮ ᱴᱟᱢᱟᱠ ᱥᱟᱰᱮ ᱠᱟᱱ, ᱵᱩᱨᱩ ᱞᱟᱛᱟᱨ ᱨᱮ ᱥᱟᱠᱣᱟ᱾ ᱥᱤᱠᱟᱹᱨᱤᱭᱟᱹ ᱢᱟᱫᱚ ᱡᱩᱨᱤ ᱜᱩᱱ ᱪᱷᱟᱛᱟ ᱯᱟᱴᱟ᱾ ᱥᱤᱠᱟᱹᱨᱤᱭᱟᱹ ᱢᱟᱫᱚ ᱡᱩᱨᱤ ᱜᱩᱱ ᱪᱷᱟᱛᱟ ᱯᱟᱴᱟ᱾